ᱦᱮᱞᱳ ᱜᱟᱛᱮ ᱠᱚ, ᱥᱟᱱᱟᱢ ᱠᱚ ᱡᱚᱦᱟᱨ ᱜᱮ ᱱᱚᱣᱟ ᱟᱵᱚᱣᱟᱜ ᱤᱭᱩᱴᱩᱵᱽ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱰᱤᱝᱨᱟᱹ ᱵᱚᱭ, ᱰᱤᱝᱨᱟᱹ ᱵᱚᱭ ᱢᱮᱱ ᱞᱮᱠᱷᱟᱱ ᱩᱱᱠᱩ ᱵᱷᱟᱹᱲᱩᱣᱟᱹ ᱛᱟᱹᱲᱩᱣᱟᱹ ᱦᱚᱲ ᱫᱚ ᱵᱟᱝ, ᱥᱟᱱᱛᱷᱟᱞᱤ ᱤᱭᱩᱴᱩᱵᱽ ᱪᱮᱱᱮᱞ, ᱟᱹᱰᱤ ᱢᱟᱱᱚᱛᱟᱱ ᱤᱭᱩᱴᱩᱵᱽ ᱪᱮᱱᱮᱞ ᱰᱤᱝᱨᱟᱹ ᱵᱚᱭ᱾ ᱱᱚᱣᱟ ᱨᱮ ᱩᱱᱟᱹᱜ ᱢᱚᱡᱽ ᱢᱚᱡᱽ ᱥᱮᱨᱮᱧ ᱢᱤᱫ ᱡᱚᱠᱷᱮᱡ ᱠᱚ ᱟᱲᱟᱜ ᱠᱟᱱ ᱛᱟᱦᱮᱱᱟ, 2018-19 ᱨᱮ ᱩᱱᱟᱹᱜ ᱢᱚᱡᱽ ᱱᱟᱯᱟᱭ ᱱᱟᱯᱟᱭ ᱥᱮᱨᱮᱧ ᱠᱚ ᱟᱲᱟᱜ ᱠᱟᱱ ᱛᱟᱦᱮᱱᱟ, ᱚᱠᱟ ᱫᱚ ᱚᱱᱟ ᱥᱮᱨᱮᱧ ᱟᱸᱡᱚᱢ ᱞᱟᱹᱜᱤᱫ, ᱚᱱᱟ ᱵᱷᱤᱰᱤᱭᱳ ᱧᱮᱞ ᱠᱟᱛᱮ ᱦᱚᱲ ᱡᱚᱛᱚ ᱦᱚᱲ ᱠᱚ ᱥᱟᱵᱥᱠᱨᱟᱭᱤᱵ ᱠᱟᱛᱮ ᱠᱚ ᱫᱚᱦᱚ ᱠᱟᱜ ᱠᱟᱱᱟ ᱚᱱᱟ ᱥᱟᱱᱛᱷᱟᱞᱤ ᱤᱭᱩᱴᱩᱵᱽ ᱪᱮᱱᱮᱞ ᱰᱤᱝᱨᱟᱹ ᱵᱚᱭ᱾ ᱟᱨ ᱩᱱ ᱡᱚᱠᱷᱮᱡ ᱚᱠᱟ ᱫᱚ ᱡᱤᱭᱳ ᱛᱟᱦᱮᱸ ᱞᱮᱱᱟ, ᱡᱤᱭᱳ ᱚᱱᱟᱜᱮ ᱨᱤᱞᱤᱡᱽ ᱠᱟᱱ ᱛᱟᱦᱮᱱᱟ, ᱡᱤᱭᱳ ᱥᱤᱢ ᱥᱟᱶᱛᱮ ᱨᱤᱪᱟᱨᱡᱽ ᱛᱟᱦᱮᱱ ᱠᱟᱱ ᱛᱟᱦᱮᱱᱟ ᱮᱠᱫᱚᱢ ᱯᱩᱨᱟᱹ ᱯᱷᱨᱤ᱾ ᱟᱨ ᱚᱱᱟ ᱞᱮᱠᱟᱛᱮ ᱩᱱ ᱡᱚᱠᱷᱮᱡ ᱮᱠᱫᱚᱢ ᱡᱚᱛᱚ ᱦᱚᱲ ᱥᱟᱱᱛᱷᱟᱞᱤ ᱤᱭᱩᱴᱩᱵᱽ ᱪᱮᱱᱮᱞ ᱯᱩᱨᱟᱹ ᱠᱚ ᱧᱮᱞᱮᱫ ᱠᱟᱱ ᱛᱟᱦᱮᱱᱟ ᱟᱹᱰᱤ ᱡᱟᱹᱥᱛᱤ ᱜᱮ᱾ ᱟᱨ ᱩᱱ ᱡᱚᱠᱷᱮᱡ ᱡᱚᱛᱚ ᱦᱚᱲ ᱜᱮ ᱥᱟᱵᱥᱠᱨᱟᱭᱤᱵ ᱠᱟᱛᱮ ᱠᱚ ᱫᱚᱦᱚ ᱠᱟᱜ ᱠᱟᱱ ᱛᱟᱦᱮᱱᱟ ᱥᱟᱱᱛᱷᱟᱞᱤ ᱤᱭᱩᱴᱩᱵᱽ ᱪᱮᱱᱮᱞ ᱰᱤᱝᱨᱟᱹ ᱵᱚᱭ᱾ ᱪᱮᱫᱟᱜ ᱡᱮ ᱚᱱᱟ ᱨᱮᱱᱟᱜ ᱥᱮᱨᱮᱧ, ᱚᱱᱟ ᱨᱮᱱᱟᱜ ᱟᱲᱟᱝ, ᱚᱱᱟ ᱨᱮᱱᱟᱜ ᱢᱤᱭᱩᱡᱤᱠ ᱟᱹᱰᱤ ᱱᱟᱯᱟᱭ ᱜᱮ ᱛᱟᱦᱮᱱ ᱠᱟᱱ ᱛᱟᱦᱮᱱᱟ᱾ ᱡᱚᱛᱚ ᱦᱚᱲ ᱜᱮ ᱚᱱᱟ ᱟᱹᱰᱤ ᱡᱟᱹᱥᱛᱤ ᱠᱚ ᱠᱩᱥᱤᱭᱟᱜ ᱠᱟᱱ ᱛᱟᱦᱮᱱᱟ᱾ ᱟᱹᱰᱤ ᱢᱚᱡᱽ ᱢᱚᱡᱽ ᱥᱤᱱ ᱛᱟᱦᱮᱱ ᱠᱟᱱ ᱛᱟᱦᱮᱱᱟ ᱟᱨ ᱢᱚᱡᱽ ᱢᱚᱡᱽ ᱚᱱᱟᱨᱮ ᱦᱤᱨᱳ ᱦᱤᱨᱳᱭᱤᱱ ᱠᱚ ᱛᱟᱦᱮᱱ ᱠᱟᱱ ᱛᱟᱦᱮᱱᱟ, ᱱᱟᱯᱟᱭ ᱱᱟᱯᱟᱭ ᱠᱚ, ᱚᱠᱟ ᱫᱚ ᱯᱷᱮᱢᱟᱥ ᱯᱷᱮᱢᱟᱥᱟᱜ ᱛᱟᱦᱮᱸ ᱞᱮᱱᱟ᱾ ᱨᱤᱢᱤᱞ ᱞᱮᱠᱟᱱ ᱩᱵ ᱛᱟᱢ᱾ ᱱᱤᱛᱚᱜ ᱛᱟᱦᱮᱸ ᱞᱮᱱᱟ ᱦᱟᱭᱨᱮ ᱜᱟᱛᱮ᱾ ᱤᱱᱟᱹ ᱠᱟᱛᱮ ᱛᱟᱦᱮᱸ ᱞᱮᱱᱟ ᱵᱟᱝ ᱫᱚ ᱜᱟᱛᱮ᱾ ᱩᱱ ᱡᱚᱠᱷᱮᱡ ᱚᱱᱟ ᱥᱟᱱᱛᱷᱟᱞᱤ ᱤᱭᱩᱴᱩᱵᱽ ᱪᱮᱱᱮᱞ ᱠᱟᱡᱟᱠ ᱫᱷᱟᱢᱟᱠᱟᱭ ᱢᱟᱪᱟᱣ ᱠᱟᱫ ᱛᱟᱦᱮᱱᱟ᱾ ᱱᱟᱯᱟᱭ ᱱᱟᱯᱟᱭ ᱥᱟᱱᱛᱷᱟᱞᱤ ᱮᱞᱵᱟᱢ ᱵᱷᱤᱰᱤᱭᱳ ᱨᱤᱞᱤᱡᱮᱫ ᱠᱟᱱ ᱛᱟᱦᱮᱱᱟ᱾ ᱢᱮᱱᱠᱷᱟᱱ ᱫᱤᱱ ᱫᱤᱱ ᱛᱮ ᱪᱮᱫ ᱪᱤᱠᱟᱹᱭᱮᱱᱟ ᱵᱩᱡᱷᱟᱹᱣ ᱜᱮ ᱵᱟᱝ᱾ ᱩᱱᱠᱩ ᱫᱤᱱ ᱫᱤᱱ ᱛᱮ ᱵᱷᱤᱰᱤᱭᱳ ᱰᱟᱞᱟ ᱠᱚ ᱵᱚᱫᱚᱞ ᱤᱫᱤ ᱠᱮᱫᱟ᱾ ᱪᱮᱫ ᱪᱚ ᱟᱠᱚᱣᱟᱜ ᱠᱚᱱᱴᱮᱱᱴ ᱚᱠᱟ ᱠᱟᱱᱟ ᱥᱟᱱᱛᱷᱟᱞᱤ ᱮᱞᱵᱟᱢ, ᱚᱱᱟ ᱠᱷᱚᱡ ᱮᱴᱟᱜᱟᱜ ᱵᱷᱤᱰᱤᱭᱳ ᱠᱚ ᱰᱟᱞᱟᱣ ᱤᱫᱤ ᱠᱮᱫᱟ ᱵᱟᱹᱭ ᱵᱟᱹᱭ ᱛᱮ᱾ ᱦᱟᱱᱟ ᱱᱟᱣᱟ, ᱦᱟᱱᱟ ᱱᱟᱣᱟ ᱪᱮᱫ ᱠᱚᱪᱚ᱾ ᱚᱠᱟᱴᱟᱜ ᱠᱚᱱᱴᱮᱱᱴ ᱠᱟᱱ ᱛᱟᱢᱟ, ᱚᱱᱟ ᱠᱷᱚᱡ ᱡᱩᱫᱤ ᱮᱴᱟᱜ ᱵᱷᱤᱰᱤᱭᱳᱢ ᱟᱯᱞᱳᱰ ᱛᱟᱢ ᱠᱷᱟᱡ, ᱛᱟᱢᱟᱜ ᱵᱷᱤᱭᱩ ᱫᱚ ᱰᱟᱣᱩᱱᱚᱜ ᱜᱮᱭᱟ᱾ ᱪᱮᱫᱟᱜ ᱡᱮ ᱡᱟᱦᱟᱸᱭ ᱟᱢᱟᱜ ᱪᱮᱱᱮᱞ ᱠᱚ ᱧᱮᱞᱮᱫ ᱠᱟᱱ ᱛᱟᱢᱟ, ᱵᱷᱤᱰᱤᱭᱳ ᱠᱚ ᱧᱮᱞᱮᱫ ᱠᱟᱱ ᱛᱟᱢᱟ, ᱥᱟᱵᱥᱠᱨᱟᱭᱤᱵ ᱠᱟᱜ ᱛᱟᱢᱟ ᱠᱚ, ᱩᱱᱠᱩ ᱛᱟᱺᱜᱤ ᱛᱟᱲᱟᱜ ᱠᱚ ᱛᱟᱦᱮᱱ ᱠᱟᱱᱟ ᱟᱯᱮᱭᱟᱜ ᱵᱷᱤᱰᱤᱭᱳ ᱧᱮᱞ ᱞᱟᱹᱜᱤᱫ᱾ ᱛᱟᱦᱚᱞᱮ ᱩᱱᱠᱩ ᱵᱷᱤᱰᱤᱭᱳ ᱵᱟᱠᱚ ᱧᱟᱢ ᱠᱷᱟᱡ ᱫᱚ ᱩᱱᱠᱩ ᱠᱚ ᱟᱱᱥᱟᱵᱥᱠᱨᱟᱭᱤᱵ ᱛᱟᱯᱮᱭᱟ ᱟᱨ ᱩᱱᱠᱩ ᱴᱷᱮᱱ ᱟᱯᱮᱭᱟᱜ ᱵᱷᱤᱰᱤᱭᱳ ᱵᱟᱝ ᱪᱟᱞᱟᱣ ᱠᱚᱜᱼᱟ᱾ ᱟᱫᱚ ᱩᱱᱠᱩ ᱥᱚᱢᱚᱭ ᱥᱚᱢᱚᱭ ᱨᱮ ᱵᱤᱪ ᱵᱤᱪ ᱨᱮ ᱡᱩᱫᱟᱹ ᱡᱩᱫᱟᱹᱱᱟᱜ ᱵᱷᱤᱰᱤᱭᱳ ᱠᱚ ᱟᱯᱞᱳᱰ ᱤᱫᱤ ᱠᱮᱫᱟ, ᱪᱮᱫ ᱠᱚᱪᱚ, ᱟᱨ ᱚᱱᱠᱟ ᱚᱱᱟ ᱞᱮᱠᱟᱛᱮ ᱵᱷᱤᱰᱤᱭᱳ ᱨᱮᱭᱟᱜ ᱵᱷᱤᱭᱩ ᱠᱚᱢ ᱮᱱ ᱛᱟᱠᱚᱣᱟ, ᱰᱟᱣᱩᱱ ᱮᱱ ᱛᱟᱠᱚᱣᱟ᱾ 5-6 ᱢᱟᱹᱦᱱᱟᱹ ᱨᱮ ᱢᱤᱫᱴᱮᱡ, ᱚᱠᱟ ᱫᱚ ᱥᱟᱞ ᱨᱮ ᱢᱤᱫᱴᱮᱡ ᱠᱚ ᱟᱯᱞᱳᱰᱮᱫ ᱠᱟᱱᱟ᱾ ᱯᱤᱪᱷᱞᱮ ᱥᱟᱞ ᱠᱚ ᱟᱯᱞᱳᱰ ᱞᱮᱫᱟ ᱟᱢ ᱦᱚᱸ ᱟᱡᱽᱱᱟᱵᱤᱢ ᱛᱟᱦᱮᱸ ᱠᱟᱱ, ᱱᱚᱛᱮ 1-1.5 ᱥᱟᱞ ᱵᱟᱫ ᱱᱤᱭᱟᱹ ᱦᱚᱸᱜᱼᱚᱭ ᱦᱚᱞᱟ ᱢᱟᱦᱫᱮᱨ ᱠᱚ ᱟᱯᱞᱳᱰ ᱠᱟᱫᱟ ᱱᱚᱣᱟ ᱥᱟᱞ, ᱚᱠᱟ ᱫᱚ ᱠᱟᱱᱟ ᱯᱩᱦᱟᱞ ᱢᱚᱱᱮ᱾ ᱟᱹᱰᱤ ᱟᱭᱢᱟ ᱫᱤᱱ ᱵᱟᱫ ᱵᱟᱫ ᱩᱱᱠᱩ ᱵᱷᱤᱰᱤᱭᱳ ᱠᱚ ᱟᱯᱞᱳᱰ᱾ ᱟᱫᱚ ᱚᱱᱟ ᱞᱮᱠᱟᱛᱤᱧ ᱢᱮᱱ ᱛᱟᱵᱚᱱᱟ, ᱯᱚᱦᱟᱞ ᱢᱚᱱᱮ ᱱᱚᱣᱟ ᱵᱷᱤᱰᱤᱭᱳ ᱡᱚᱛᱚ ᱦᱚᱲ ᱧᱮᱞ ᱛᱟᱵᱚᱱ ᱯᱮ, ᱱᱚᱣᱟ ᱵᱷᱤᱰᱤᱭᱳ ᱡᱚᱛᱚ ᱦᱚᱲ ᱥᱟᱯᱳᱨᱴ ᱛᱟᱵᱚᱱ ᱯᱮ᱾ ᱚᱠᱟ ᱯᱚᱭᱥᱟ ᱠᱚ ᱮᱢ ᱠᱟᱜ, ᱚᱱᱟ ᱯᱚᱭᱥᱟ ᱡᱮᱢᱚᱱ ᱨᱩᱣᱟᱹᱲᱚᱜ ᱛᱟᱠᱚ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱪᱮᱫ ᱞᱮᱠᱟ ᱯᱮ ᱟᱹᱭᱠᱟᱹᱣᱮᱫ ᱛᱟᱵᱚᱱᱟ? ᱡᱩᱫᱤ ᱢᱚᱡᱽ ᱯᱮ ᱟᱹᱭᱠᱟᱹᱣᱮᱫ ᱛᱟᱵᱚᱱᱟ, ᱛᱚᱵᱮ ᱥᱟᱵᱥᱠᱨᱟᱭᱤᱵ ᱛᱚᱨᱟ ᱛᱟᱵᱚᱱ ᱯᱮ, ᱟᱨᱦᱚᱸ ᱧᱟᱯᱟᱢ ᱵᱚᱱ ᱚᱱᱠᱟ ᱜᱮ ᱦᱤᱡᱩᱜ ᱠᱟᱱ ᱵᱷᱤᱰᱤᱭᱳ ᱨᱮ᱾ ᱢᱟ ᱛᱚᱵᱮ ᱥᱟᱱᱟᱢ ᱠᱚ ᱮᱸᱰᱮᱠᱷᱟᱱ ᱡᱚᱦᱟᱨ ᱜᱮ᱾